ᱤᱫᱤ ᱠᱚᱣᱟ ᱠᱚ, ᱟᱹᱛᱠᱤᱨ ᱠᱚᱣᱟ ᱠᱚ, ᱦᱟᱱᱟ ᱞᱟᱴᱟ ᱨᱮᱠᱚ ᱡᱚᱢ ᱠᱚᱣᱟ ᱠᱚ, ᱵᱮᱥ ᱞᱮᱠᱟ ᱠᱚ ᱥᱟᱠᱨᱟᱛᱚᱜᱼᱟ ᱠᱚ᱾ ᱵᱮᱲᱟ ᱠᱷᱚᱱᱟᱜ ᱦᱟᱹᱥᱩᱨᱚᱜᱼᱟᱭ ᱥᱮ ᱟᱹᱭᱩᱵ ᱞᱮᱱᱠᱷᱟᱱ ᱦᱟᱸᱜ ᱨᱮᱸᱜᱮᱡᱼᱟ ᱦᱟᱱᱛᱮ, ᱦᱮᱸ ᱪᱮ? ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ ᱟᱯᱮ ᱠᱚ ᱛᱟᱞᱟᱛᱮ᱾ ᱟᱨ ᱤᱧᱟᱹᱜ ᱟᱸᱥ, ᱤᱧᱟᱹᱜ ᱜᱟᱹᱦᱤᱨ ᱟᱸᱥ, ᱟᱯᱮ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱟᱹᱰᱤ ᱱᱟᱯᱟᱭ ᱨᱮᱜᱮ ᱢᱮᱱᱟᱜ ᱟᱠᱟᱫᱤᱧᱟ, ᱥᱟᱶᱛᱮ ᱟᱭᱳ ᱵᱟᱵᱟ ᱛᱤᱠᱤᱱ ᱦᱚᱸ ᱱᱟᱯᱟᱭ ᱨᱮᱜᱮ ᱢᱮᱱᱟᱜ ᱟᱠᱟᱫ ᱠᱤᱱᱟ᱾ ᱩᱱᱠᱤᱱ ᱢᱟ ᱯᱩᱨᱟᱹ ᱱᱟᱯᱟᱭ ᱨᱮ, ᱵᱤᱱᱫᱟᱥ ᱨᱮ, ᱡᱷᱟᱠᱟᱥ ᱨᱮ ᱢᱮᱱᱟᱜ ᱟᱠᱟᱫ ᱠᱤᱱᱟ, ᱪᱮᱫᱟᱜ ᱥᱮ ᱱᱤᱛᱚᱜ ᱥᱮᱱ ᱟᱠᱟᱱᱟ ᱠᱤᱱ ᱩᱱᱠᱤᱱ ᱫᱚ ᱵᱟᱦᱟ ᱮᱱᱮᱡ᱾ ᱟᱨ ᱵᱟᱵᱟ ᱛᱤᱠᱤᱱ ᱢᱟ ᱥᱚᱠᱛᱚ ᱛᱩᱢᱫᱟᱜ ᱠᱤᱱ ᱨᱩᱭᱟ ᱟᱨ ᱟᱭᱳ ᱛᱤᱠᱤᱱ ᱫᱚᱠᱤᱱ ᱥᱮᱨᱮᱧ ᱟᱹᱠᱤᱱ, ᱯᱞᱟᱥ ᱮᱱᱮᱡ ᱟᱹᱠᱤᱱ᱾ ᱟᱨ ᱚᱸᱰᱮ ᱫᱚ ᱱᱟᱦᱟᱜ ᱵᱟᱹᱠᱤᱱ ᱥᱮᱨᱮᱧᱟ᱾ ᱛᱚ, ᱱᱚᱜᱼᱚ ᱱᱚᱝᱠᱟ ᱱᱤᱡᱮᱨ ᱱᱤᱡᱮᱨᱟᱜ ᱟᱹᱛᱩ ᱫᱤᱥᱚᱢ ᱨᱮ ᱦᱩᱭᱩᱜ ᱥᱚᱢᱚᱭ ᱠᱚ ᱟᱹᱠᱤᱱ ᱫᱚᱠᱤᱱ ᱥᱮᱨᱮᱧᱟ᱾ ᱟᱨ ᱵᱟᱨᱦᱮ ᱴᱚᱞᱟ ᱟᱹᱛᱩ ᱠᱚᱨᱮ ᱫᱚ ᱚᱱᱠᱟ ᱫᱚ ᱵᱟᱹᱠᱤᱱ ᱥᱮᱨᱮᱧᱟ᱾ ᱢᱟᱢᱚ ᱚᱲᱟᱜ ᱨᱮ ᱡᱮᱛᱮ ᱵᱮᱲᱮ ᱦᱩᱭᱩᱜᱼᱟ ᱵᱟᱦᱟ ᱮᱱᱮᱡ ᱠᱚ, ᱢᱟᱜ ᱢᱚᱬᱮ ᱮᱱᱮᱡ ᱠᱚ, ᱚᱸᱰᱮ ᱫᱚᱠᱤᱱ ᱥᱮᱨᱮᱧ ᱟᱹᱠᱤᱱ᱾ ᱪᱮᱫᱟᱜ ᱥᱮ ᱟᱹᱠᱤᱱᱟᱜ ᱡᱟᱱᱟᱢ ᱟᱹᱛᱩ ᱠᱟᱱᱟ, ᱚᱱᱟ ᱠᱷᱟᱹᱛᱤᱨ ᱚᱸᱰᱮ ᱫᱚᱠᱤᱱ ᱥᱮᱨᱮᱧ ᱟᱹᱠᱤᱱ᱾ ᱟᱨ ᱵᱟᱫ ᱵᱟᱹᱠᱤ ᱴᱚᱞᱟ ᱠᱚᱨᱮ ᱫᱚ ᱵᱟᱹᱠᱤᱱ ᱥᱮᱨᱮᱧ ᱟᱹᱠᱤᱱ᱾ ᱚᱱᱟ ᱡᱟᱦᱳ, ᱟᱹᱰᱤ ᱤᱧ ᱦᱚᱸ ᱦᱩᱱᱟᱹᱝ ᱥᱮᱱ ᱠᱚᱜ ᱜᱤᱭᱟᱹᱧ ᱫᱚ, ᱟᱫᱚ ᱤᱧ ᱵᱟᱹᱧ ᱥᱮᱱ ᱞᱮᱱᱟ᱾ ᱚᱲᱟᱜ ᱨᱮ ᱱᱤᱦᱟᱹᱛᱤ ᱛᱟᱦᱮᱱ ᱫᱚᱨᱠᱟᱨ ᱢᱤᱫ ᱦᱚᱲ᱾ ᱟᱨ ᱥᱮᱱᱚᱜᱼᱟ ᱢᱟᱱᱮ ᱩᱱᱟᱹᱜ ᱞᱟᱜᱮ ᱦᱚᱸ ᱵᱟᱢ ᱦᱤᱡᱩᱜᱼᱟ ᱥᱮ, ᱟᱨ ᱚᱲᱟᱜ ᱨᱮ ᱥᱤᱢ ᱠᱚ ᱢᱮᱱᱟᱜ ᱠᱚᱣᱟ, ᱚᱱᱟ ᱠᱷᱟᱹᱛᱤᱨ ᱛᱮ᱾ ᱟᱨ ᱱᱚᱛᱮ ᱢᱟ ᱨᱩᱴᱩᱠ ᱠᱚ ᱢᱮᱱᱟᱜ ᱠᱚᱣᱟ ᱥᱮ, ᱱᱟᱥᱮᱱᱟᱜ ᱡᱩᱫᱤ ᱥᱤᱢᱮᱢ ᱰᱷᱤᱞᱟᱹ ᱟᱠᱟᱫ ᱠᱚᱣᱟ ᱢᱮᱱᱠᱷᱟᱱ ᱫᱚ ᱯᱩᱨᱟᱹ ᱠᱚ ᱟᱹᱛᱠᱤᱨ ᱤᱫᱤ ᱠᱚᱣᱟ ᱠᱚ, ᱟᱹᱛᱠᱤᱨ ᱠᱚᱣᱟ ᱠᱚ, ᱦᱟᱱᱟ ᱞᱟᱴᱟ ᱨᱮᱠᱚ ᱡᱚᱢ ᱠᱚᱣᱟ ᱠᱚ, ᱵᱮᱥ ᱞᱮᱠᱟ ᱠᱚ ᱥᱟᱠᱨᱟᱛᱚᱜᱼᱟ ᱠᱚ ᱵᱤᱱᱟᱹ ᱪᱟᱹᱣᱰᱤ ᱛᱮ᱾ ᱟᱨ ᱛᱮᱦᱮᱧ ᱢᱟ ᱱᱟᱦᱟᱜ ᱟᱞᱮ ᱢᱟ ᱦᱟᱹᱠᱩ ᱞᱮ ᱜᱚᱡ ᱠᱮᱫ ᱠᱚᱣᱟ ᱟᱞᱮ ᱜᱟᱹᱰᱭᱟᱹ ᱨᱮ, ᱛᱚ ᱚᱱᱟ ᱫᱚ ᱵᱟᱹᱧ ᱫᱮᱠᱷᱟᱣ ᱫᱟᱲᱮᱭᱟᱜ ᱯᱮᱭᱟ᱾ ᱚᱱᱟ ᱟᱞᱮ ᱨᱮᱱ ᱦᱟᱹᱠᱩ ᱛᱮᱦᱮᱧ ᱜᱚᱡ ᱠᱮᱫ ᱠᱚᱣᱟ ᱞᱮ᱾ ᱛᱮᱦᱮᱧ ᱜᱟᱹᱰᱭᱟᱹ ᱞᱮ ᱜᱚᱡ ᱠᱮᱜᱼᱟ ᱟᱨ ᱱᱤᱛ ᱫᱷᱟᱹᱨᱤᱡ ᱦᱟᱹᱠᱩ ᱯᱟᱲᱟᱣ ᱟᱠᱟᱱᱟ ᱠᱚ᱾ ᱵᱷᱟᱜᱽ ᱨᱮ ᱛᱤᱱᱟᱹᱜ? 1 ᱠᱤᱞᱳ ᱟᱛᱮ ᱪᱮ? 1 ᱠᱤᱞᱳ ᱟᱛᱮ᱾ ᱤᱧ ᱢᱮᱱᱛᱮᱱ ᱜᱮᱫᱚ, ᱤᱧ ᱪᱮᱫ ᱠᱚᱪᱚ ᱢᱚᱱᱮᱨᱮ ᱵᱷᱟᱹᱵᱤ ᱠᱮᱜᱼᱟᱹᱧ, ᱚᱸᱰᱮ ᱩᱱᱟᱹᱜ ᱦᱚᱲ ᱢᱮᱱᱟᱜ ᱟᱠᱟᱫ ᱠᱚᱣᱟ, ᱵᱷᱤᱰᱤᱭᱳ ᱩᱴᱷᱟᱹᱣᱟᱹᱧ, ᱢᱟᱱᱮ ᱪᱮᱫ ᱞᱮᱠᱟᱧ ᱞᱟᱹᱭᱟ, ᱴᱷᱤᱠᱟᱹ ᱫᱟᱲᱮᱭᱟᱜ ᱠᱟᱱ ᱜᱮᱭᱟ ᱯᱮ ᱡᱮ ᱤᱧ ᱢᱟᱱᱮ ᱵᱷᱤᱰᱤᱭᱳ ᱩᱴᱷᱟᱹᱣ ᱞᱟᱹᱜᱤᱫ ᱩᱪᱤᱛ ᱵᱟᱹᱧ ᱢᱚᱱᱮ ᱞᱟᱜᱼᱟ, ᱡᱮ ᱫᱟᱜ ᱨᱮᱠᱚ ᱟᱬᱜᱚᱱᱟ ᱚᱠᱟ ᱞᱮᱠᱟ ᱥᱟᱢᱴᱟ ᱥᱟᱢᱴᱤ ᱠᱟᱛᱮ, ᱚᱱᱟ ᱠᱷᱟᱹᱛᱤᱨ ᱛᱮ ᱵᱷᱤᱰᱤᱭᱳ ᱚᱸᱰᱮᱱᱟᱜ ᱵᱟᱹᱧ ᱵᱮᱱᱟᱣ ᱞᱟᱜᱼᱟ᱾ ᱟᱨ 1 ᱠᱤᱞᱳ ᱠᱟᱛᱮ ᱦᱟᱹᱴᱤᱧ ᱯᱟᱲᱟᱣ ᱟᱠᱟᱱᱟ᱾ ᱟᱨ ᱩᱱᱠᱩ ᱫᱚ ᱚᱞᱨᱮᱰᱤ ᱮᱱᱟᱝ ᱨᱮᱞᱤᱧ ᱯᱷᱨᱟᱭ ᱦᱩᱭ ᱟᱠᱟᱫ ᱠᱚᱣᱟ᱾ ᱱᱮᱛᱟᱨ ᱥᱚᱢᱚᱭ ᱵᱟᱢ ᱯᱷᱨᱟᱭ ᱞᱮᱠᱚ ᱠᱷᱟᱱ ᱩᱱᱠᱩ ᱥᱚᱜ ᱟᱠᱚ, ᱚᱱᱟ ᱠᱷᱟᱹᱛᱤᱨ ᱛᱮ ᱮᱱᱟᱝ ᱨᱮᱞᱤᱧ ᱯᱷᱨᱟᱭ ᱴᱷᱤᱠ ᱟᱠᱟᱫ ᱠᱚᱣᱟ᱾ ᱟᱨ ᱱᱤᱛᱚᱜ ᱱᱟᱦᱟᱜ ᱩᱛᱩ ᱠᱚᱣᱟᱞᱤᱧ ᱟᱨ ᱫᱟᱠᱟᱧ ᱪᱚᱸᱫᱟᱭᱟ ᱱᱟᱦᱟᱜ᱾ ᱟᱨ ᱟᱹᱠᱤᱱ ᱠᱤᱱ ᱦᱤᱡᱩᱜᱼᱟ ᱱᱟᱦᱟᱜ ᱟᱭᱳ ᱛᱤᱠᱤᱱ, ᱟᱨ ᱞᱚᱞᱚ ᱞᱚᱞᱚ ᱯᱟᱛᱟ ᱫᱟᱠᱟ ᱡᱤᱞ ᱩᱛᱩ, ᱥᱚᱨᱤ, ᱡᱤᱞᱤᱧ ᱞᱟᱹᱭᱮᱜᱼᱟ, ᱦᱟᱹᱠᱩ ᱩᱛᱩ ᱥᱟᱞᱟᱜ ᱡᱚᱢ ᱦᱩᱭᱩᱜᱼᱟ ᱱᱟᱦᱟᱜ᱾ ᱟᱨ ᱪᱚᱞᱚ ᱵᱚᱱ ᱛᱚᱵᱮ ᱱᱤᱛᱚᱜ ᱫᱚ ᱫᱟᱠᱟ ᱪᱚᱸᱫᱟᱭᱟᱹᱧ, ᱚᱱᱟ ᱞᱟᱹᱜᱤᱫ ᱛᱮ ᱱᱤᱛᱚᱜ ᱫᱚ ᱵᱮᱵᱚᱥᱛᱟᱭᱟᱹᱧ ᱠᱟᱹᱴᱤᱡ᱾ ᱱᱚᱜᱼᱚ ᱱᱚᱣᱟ ᱨᱟᱪᱟ ᱠᱚ ᱱᱚᱜᱼᱚ ᱱᱚᱛᱮᱧ ᱡᱚᱜᱟ᱾ ᱱᱚᱜᱼᱚ ᱱᱚᱝᱠᱟᱛᱮ ᱡᱚᱜᱟᱹᱧ, ᱱᱚᱜᱼᱚᱭ ᱡᱚᱜ, ᱱᱚᱜᱼᱚ ᱱᱚᱣᱟ ᱰᱷᱚᱲᱮ ᱤᱭᱟᱹ ᱠᱟᱱ ᱫᱚ ᱱᱚᱜᱼᱚ ᱱᱚᱝᱠᱟᱛᱮ ᱡᱚᱜᱟᱹᱧ᱾ ᱟᱨ ᱡᱚᱜ ᱯᱷᱩᱨᱪᱟᱹ ᱠᱟᱛᱮᱫ ᱪᱚᱸᱫᱟ ᱦᱩᱭᱩᱜᱼᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱸᱰᱮ ᱜᱮ ᱛᱟᱞᱮ ᱟᱞᱮᱭᱟᱜ ᱪᱩᱞᱦᱟᱹ ᱢᱟ, ᱱᱚᱜᱼᱚ ᱱᱚᱸᱰᱮ ᱛᱟᱞᱮ ᱪᱩᱞᱦᱟᱹ᱾ ᱱᱚᱣᱟ ᱪᱩᱞᱦᱟᱹ ᱠᱚ ᱡᱚᱜ ᱥᱟᱯᱷᱟ ᱵᱟᱲᱟᱭᱟᱹᱧ, ᱟᱨ ᱫᱚ ᱤᱱᱟᱹ ᱯᱚᱨᱮ ᱫᱚ ᱫᱟᱠᱟ ᱪᱚᱸᱫᱟᱭᱟᱹᱧ᱾ ᱪᱚᱞᱚ ᱛᱚᱵᱮ ᱥᱴᱟᱨᱴ ᱠᱟᱜ ᱞᱮᱜᱮ ᱵᱚᱱ, ᱦᱳᱭ ᱪᱮ᱾ ᱟᱨ ᱤᱧᱟᱹᱜ ᱯᱟᱹᱪᱷᱞᱟᱹ ᱥᱮᱱ ᱨᱮ ᱚᱱᱮ ᱥᱤᱛᱩᱝ ᱪᱟᱥ ᱦᱩᱲᱩ ᱠᱚ ᱨᱚᱦᱚᱭ ᱟᱠᱟᱫ, ᱦᱚᱞᱟᱱᱟᱜ ᱵᱷᱤᱰᱤᱭᱳ ᱨᱮ ᱚᱱᱟᱜᱤᱧ ᱟᱲᱟᱜ ᱞᱟᱜ ᱛᱟᱦᱮᱸᱫ, ᱟᱹᱰᱤ ᱢᱚᱡᱽ ᱧᱮᱞᱚᱜ ᱠᱟᱱᱟ, ᱦᱮᱸ ᱪᱮ, ᱦᱮᱸ᱾ ᱟᱨ ᱯᱩᱨᱟᱹ ᱟᱞᱮ ᱢᱟᱱᱮ ᱟᱥᱟᱲ ᱥᱟᱱ ᱞᱮᱠᱟ, ᱚᱱᱟ ᱥᱩᱨ ᱫᱷᱟᱨᱟᱢ ᱥᱮᱱ ᱞᱮᱱᱠᱷᱟᱱ ᱫᱚ ᱟᱥᱟᱲ ᱥᱟᱱ ᱫᱤᱱ ᱞᱮᱠᱟ ᱫᱷᱟᱨᱟ ᱵᱩᱡᱷᱟᱹᱜᱼᱟ, ᱦᱮᱸ ᱪᱮ, ᱧᱮᱞᱛᱮ᱾ ᱟᱨᱦᱚᱸ ᱦᱟᱱᱛᱮ ᱨᱮᱦᱚᱸ ᱠᱚ ᱨᱚᱦᱚᱭ ᱟᱠᱟᱫ ᱜᱮᱭᱟ ᱠᱚ, ᱟᱫᱚ ᱚᱱᱛᱮ ᱵᱟᱹᱧ ᱛᱚᱨᱚ ᱠᱟᱱᱟ, ᱵᱟᱹᱧ ᱥᱮᱱ ᱟᱠᱟᱱ ᱛᱟᱵᱚᱱᱟ, ᱦᱟᱯᱮ ᱛᱤᱥ ᱠᱚ ᱥᱮᱱᱤᱧ ᱥᱮᱱᱚᱜᱼᱟ᱾ ᱤᱧ ᱢᱟ ᱡᱮᱛᱮᱭᱟᱜ ᱜᱤᱧ ᱱᱮᱰᱟᱭᱮᱫᱼᱟ᱾ ᱟᱨ ᱦᱳ, ᱴᱷᱤᱠ ᱜᱮᱭᱟ, ᱢᱟ ᱛᱚᱵᱮ ᱱᱤᱛᱚᱜ ᱫᱚ ᱫᱟᱠᱟ ᱪᱚᱸᱫᱟ ᱞᱟᱹᱜᱤᱫ, ᱦᱳᱭ ᱪᱮ᱾ ᱟᱨᱦᱚᱸ ᱵᱮᱲᱟ ᱠᱚ ᱱᱟᱦᱟᱜ ᱦᱟᱹᱥᱩᱨᱚᱜᱼᱟᱭ ᱥᱮ ᱟᱹᱭᱩᱵ ᱞᱮᱱᱠᱷᱟᱱ ᱱᱟᱦᱟᱜ ᱨᱮᱸᱜᱮᱡᱼᱟ ᱦᱟᱱᱛᱮ, ᱦᱮᱸ ᱪᱮ᱾ ᱞᱟᱭᱤᱱ ᱫᱚ ᱠᱟᱹᱴᱤ ᱠᱟᱱᱟ ᱥᱮ᱾ ᱚᱲᱟᱜ ᱱᱤᱛᱚᱜ ᱫᱚᱵᱚᱱ ᱵᱚᱞᱚᱭᱮᱱᱟ᱾ ᱱᱚᱜᱼᱚᱭ ᱛᱟᱞᱮ ᱟᱞᱮᱭᱟᱜ ᱚᱲᱟᱜ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱪᱮᱛᱟᱱ ᱞᱟᱛᱟᱨ ᱟᱡᱵᱮᱥᱴᱟᱨ ᱜᱮᱞᱮ ᱞᱟᱜᱟᱣ ᱟᱠᱟᱫᱼᱟ᱾ ᱟᱨ ᱚᱲᱟᱜ ᱛᱤᱥ ᱮᱱᱟ ᱱᱟᱦᱟᱜ ᱪᱷᱟᱛᱚ ᱠᱚ ᱜᱤᱰᱤᱭᱮᱫ ᱛᱟᱞᱮᱭᱟ, ᱛᱚᱵᱮ ᱡᱮ ᱠᱤ ᱱᱟᱦᱟᱜ ᱚᱲᱟᱜ ᱫᱚ᱾ ᱟᱫᱚ ᱵᱟᱝᱟ, ᱱᱚᱣᱟ ᱦᱚᱸ ᱟᱹᱰᱤ ᱠᱮᱴᱮᱡ ᱢᱮᱴᱮᱡ ᱚᱲᱟᱜ ᱜᱮ᱾ ᱦᱚᱸ, ᱢᱟ ᱛᱚᱵᱮ ᱫᱟᱠᱟ ᱵᱚᱱ ᱪᱚᱸᱫᱟ ᱞᱮᱜᱮ, ᱦᱳᱭ ᱪᱮ᱾ ᱜᱟᱛᱮ ᱠᱚ, ᱯᱩᱭᱞᱩ ᱛᱮᱫᱚ ᱱᱚᱣᱟ ᱨᱟᱪᱟ ᱡᱚᱜ ᱯᱷᱩᱨᱪᱟᱹᱭᱮᱫ ᱟᱹᱧ᱾ ᱟᱨ ᱨᱟᱪᱟ ᱢᱟ ᱢᱮᱱ ᱞᱮᱠᱷᱟᱱ ᱫᱚ ᱨᱟᱪᱟ ᱞᱮᱠᱟᱜᱮ ᱱᱤᱛᱚᱜ ᱫᱚ ᱚᱱᱟ ᱫᱚ ᱢᱮᱱᱴᱮᱱᱤᱝ ᱠᱟᱜ ᱞᱮ᱾ ᱟᱨ ᱡᱚᱜᱮ ᱱᱚᱜᱼᱚ ᱱᱚᱝᱠᱟ ᱥᱟᱠᱟᱢ ᱠᱚ ᱧᱩᱨ ᱡᱟᱣᱨᱟ ᱵᱟᱲᱟ ᱠᱚᱜ ᱠᱟᱱᱟ ᱥᱮ, ᱟᱨ ᱚᱱᱟ ᱠᱚᱜᱮ ᱡᱚᱜ ᱥᱟᱯᱷᱟ ᱦᱩᱭᱩᱜ ᱠᱟᱱᱟ᱾ ᱟᱨ ᱦᱟᱱᱮ ᱚᱱᱟ ᱢᱟᱫ ᱥᱟᱠᱟᱢ ᱠᱚ ᱛᱤᱱᱟᱹᱜ ᱱᱟᱯᱟᱭ ᱧᱮᱞᱚᱜ ᱠᱟᱱᱟ᱾ ᱦᱚᱞᱟ ᱜᱮᱠᱚ ᱫᱟᱞᱚᱵ ᱟᱠᱟᱫᱼᱟ ᱠᱚ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱱᱤᱛᱚᱜ ᱫᱚ ᱪᱩᱞᱦᱟᱹ ᱫᱷᱚᱨᱟᱭᱮᱫ ᱟᱹᱧ, ᱦᱟᱱᱠᱟ ᱛᱮᱫᱚ ᱩᱱᱠᱤᱱ ᱢᱟᱨᱟᱝ ᱟᱭᱳ ᱛᱟᱹᱠᱤᱱ ᱠᱤᱱ ᱥᱮᱱᱚᱜ ᱠᱟᱱᱟ᱾ ᱟᱨ ᱟᱞᱮᱭᱤᱡ ᱥᱟᱺᱰᱤ ᱜᱮ ᱦᱟᱹᱱᱤ ᱦᱟᱱᱛᱮ ᱨᱮ ᱫᱟᱬᱟ ᱵᱟᱲᱟᱭ ᱠᱟᱱᱟᱭ, ᱟᱨ ᱱᱤᱡ ᱱᱤᱛᱮ ᱨᱮ᱾ ᱟᱨ ᱱᱤᱛᱚᱜ ᱫᱚ ᱱᱩᱭ ᱢᱤᱫᱴᱟᱝ ᱥᱤᱢᱮ ᱫᱟᱹᱲ ᱯᱟᱨᱚᱢᱮᱱᱟ᱾ ᱟᱨ ᱱᱤᱛᱚᱜ ᱫᱚ ᱫᱟᱜ ᱟᱹᱜᱩ ᱠᱮᱜᱼᱟᱹᱧ ᱰᱮᱠᱪᱤ ᱨᱮ ᱟᱨᱤᱧ ᱵᱟᱥᱟᱝ ᱠᱮᱜᱼᱟ᱾ ᱟᱨ ᱤᱱᱟᱹ ᱯᱚᱨᱮ ᱫᱚ ᱥᱮᱸᱜᱮᱞ ᱠᱚ ᱠᱟᱹᱴᱤᱡ ᱧᱮᱞ ᱵᱟᱲᱟ ᱧᱚᱜ ᱦᱩᱭᱩᱜ ᱠᱟᱱᱟ᱾ ᱟᱨ ᱥᱟᱦᱟᱱ ᱢᱟ ᱵᱟᱹᱪᱩᱜ ᱟᱹᱱᱤᱡ, ᱥᱟᱦᱟᱱ ᱱᱤᱛᱚᱜ ᱫᱚ ᱢᱤᱫᱴᱟᱝ ᱠᱟᱴ ᱛᱟᱦᱮᱸ ᱠᱟᱱᱟ, ᱫᱟᱨᱮ ᱰᱟᱹᱨ, ᱚᱱᱟᱜᱮ ᱠᱷᱟᱹᱰᱭᱟᱹ ᱠᱮᱜᱼᱟᱹᱧ᱾ ᱟᱨ ᱱᱤᱛᱚᱜ ᱫᱚ ᱚᱱᱟ ᱵᱩᱰᱤᱭᱟᱹ ᱵᱟᱭ ᱦᱚᱴᱚ ᱠᱟᱜ ᱠᱟᱹᱱᱟᱹᱧ᱾ ᱟᱨ ᱚᱱᱟ ᱵᱷᱤᱛᱨᱤ ᱠᱷᱚᱡᱟᱜ ᱜᱮ ᱱᱤᱛᱚᱜ ᱫᱚ ᱪᱟᱣᱞᱮ ᱠᱚᱧ ᱟᱹᱜᱩ ᱛᱚᱨᱟ ᱠᱮᱜᱼᱟ᱾ ᱟᱨ ᱱᱚᱰᱮ ᱫᱚ ᱱᱤᱛᱚᱜ ᱜᱩᱜᱩᱢ ᱠᱟᱹᱱᱟᱹᱧ᱾ ᱟᱨ ᱧᱮᱞ ᱧᱚᱜᱮᱜ ᱟᱹᱧ, ᱯᱟᱞᱮᱱ ᱢᱤᱫᱴᱟᱝ ᱜᱟᱱ ᱵᱟᱨᱭᱟ ᱜᱟᱱ ᱦᱩᱲᱩ ᱠᱚ ᱛᱟᱦᱮᱸ ᱡᱟᱦᱟᱱ ᱠᱚᱜᱼᱟ, ᱚᱱᱟ ᱠᱚᱧ ᱵᱟᱪᱷᱟᱣ ᱵᱟᱲᱟᱭᱮᱜᱼᱟ᱾ ᱜᱩᱰᱤ ᱠᱚ ᱢᱮᱥᱟ ᱧᱚᱜ ᱠᱚᱜ ᱜᱮᱭᱟ ᱛᱟᱥᱮ ᱠᱚᱨᱮ᱾ ᱟᱨ ᱵᱮᱲ ᱵᱮᱲᱟ ᱫᱚ ᱦᱟᱱᱛᱮᱧ ᱠᱚᱭᱚᱜᱮᱜᱼᱟ, ᱜᱩᱢ ᱵᱟᱹᱧ ᱜᱟᱱᱮᱜᱼᱟ, ᱯᱟᱞᱮᱱ ᱚᱠᱚᱭ ᱠᱚᱠᱚ ᱟᱸᱡᱚᱢᱤᱧ ᱠᱟᱱᱟ ᱠᱚ, ᱚᱱᱟᱛᱮ ᱚᱱᱟ ᱨᱟᱥᱛᱟ ᱠᱟᱱᱟ ᱥᱮ, ᱚᱱᱛᱮ ᱠᱟᱹᱴᱤᱡ ᱤᱧ ᱪᱮᱠ ᱧᱚᱜᱮᱜᱼᱟ ᱚᱠᱚᱭ ᱠᱚᱠᱚ ᱦᱤᱡᱩᱜ ᱥᱮᱱᱚᱜ ᱠᱟᱱᱟ᱾ ᱟᱨ ᱟᱨᱦᱚᱧ ᱧᱟᱢᱮᱫ ᱜᱮᱭᱟ, ᱪᱮᱫ ᱞᱮᱠᱟᱧ ᱜᱩᱢ ᱠᱮᱜᱼᱟ᱾ ᱟᱨ ᱩᱱᱠᱩ ᱥᱤᱢ ᱥᱮ ᱤᱧ ᱡᱮᱛᱮ ᱵᱮᱲᱮ ᱪᱟᱣᱞᱮ ᱠᱚᱧ ᱜᱩᱢᱟ, ᱩᱱ ᱡᱚᱠᱷᱟᱜ ᱫᱚ ᱤᱧ ᱨᱮᱦᱚᱸ ᱟᱨ ᱟᱭᱳ ᱨᱮᱦᱚᱸ ᱦᱤᱡᱩᱜ ᱟᱠᱚ, ᱯᱟᱹᱨᱠᱟᱹᱣ ᱠᱟᱱᱟ ᱠᱚ, ᱵᱟᱵᱟᱭ ᱯᱟᱹᱨᱠᱟᱹᱣ ᱠᱟᱜ ᱠᱚᱣᱟ, ᱮᱸᱰᱮ ᱜᱮ ᱮᱢᱟ ᱠᱚᱣᱟᱭ ᱠᱷᱟᱹᱞᱤ ᱪᱟᱣᱞᱮ᱾ ᱢᱤᱫ ᱞᱮᱛᱟᱲ ᱜᱮ ᱱᱩᱠᱩ ᱦᱚᱸᱠᱚ ᱦᱤᱡᱩᱜ ᱟᱠᱚ᱾ ᱟᱨ ᱱᱤᱛᱚᱜ ᱫᱚ ᱤᱧ ᱱᱚᱣᱟ ᱤᱫᱤ ᱠᱮᱫ ᱛᱟᱵᱚᱱᱟᱹᱧ, ᱱᱤᱛᱚᱜ ᱫᱚ ᱟᱹᱨᱩᱵ ᱯᱷᱩᱨᱪᱟᱹᱭᱟᱹᱧ᱾ ᱟᱨ ᱱᱤᱛᱚᱜ ᱫᱚ ᱱᱟᱦᱟᱜ ᱫᱟᱜ ᱦᱚᱸ ᱵᱟᱥᱟᱝ ᱦᱩᱭᱮᱱᱟ᱾ ᱟᱨ ᱱᱤᱛᱚᱜ ᱫᱚ ᱪᱟᱣᱞᱮ ᱠᱷᱟᱸᱡᱚ ᱦᱩᱭᱩᱜ ᱠᱟᱱᱟ᱾ ᱟᱨ ᱱᱤᱛᱚᱜ ᱫᱚ ᱠᱷᱟᱸᱡᱚ ᱦᱩᱭ ᱠᱮᱜᱼᱟᱹᱧ, ᱟᱨ ᱥᱟᱦᱟᱱ ᱢᱟ ᱚᱱᱮ ᱚᱱᱠᱟ ᱡᱩᱞᱩᱜ ᱠᱟᱱᱟ᱾